ᱯᱟᱹᱨᱠᱟᱹ ᱜᱮᱛᱟᱭᱟ ᱩᱱᱤ ᱫᱚ, ᱩᱱᱤ ᱫᱚ ᱪᱤᱠᱱᱤ, ᱩᱱᱤ ᱫᱚ ᱯᱟᱹᱨᱠᱟᱹ ᱪᱟᱵᱟ ᱟᱠᱟᱱᱟᱭ ᱫᱚᱦᱚ ᱨᱮᱜᱮ᱾ ᱦᱮᱞᱳ ᱜᱟᱛᱮ ᱠᱚ, ᱥᱟᱱᱟᱢ ᱠᱚᱜᱮ ᱨᱤᱭᱟ ᱵᱞᱚᱜ ᱪᱮᱱᱮᱞ ᱠᱷᱚᱱᱟᱜ ᱥᱟᱹᱜᱩᱱ ᱫᱟᱨᱟᱢ᱾ ᱛᱚ ᱟᱨ ᱛᱮᱦᱮᱧ ᱫᱚ 30ᱥᱮ ᱡᱩᱱ ᱵᱟᱥᱠᱮ ᱠᱟᱱᱟ, ᱛᱚ ᱫᱚᱥᱟᱨ ᱫᱤᱱ ᱠᱟᱱᱟ᱾ ᱟᱨ ᱛᱮᱦᱮᱧ ᱫᱚ ᱢᱟᱱᱮ ᱠᱤᱪᱷᱩ ᱠᱷᱮᱞᱟ ᱫᱷᱩᱞᱟ ᱠᱚ ᱫᱚᱦᱚ ᱠᱟᱜᱼᱟ, ᱛᱚ ᱚᱱᱟ ᱧᱮᱞ ᱜᱤᱧ ᱪᱟᱞᱟᱜ ᱠᱟᱱᱟ᱾ ᱟᱨ ᱦᱮᱸ, ᱟᱞᱮ ᱱᱚᱜᱼᱚᱭ ᱠᱷᱮᱞᱟ ᱫᱷᱩᱞᱟ ᱠᱚ ᱫᱚᱦᱚ ᱠᱟᱜᱼᱟ, ᱟᱫᱚ ᱦᱚᱦᱚᱣᱟᱞᱮ ᱠᱟᱱᱟ ᱠᱚ, ᱧᱩᱛᱩᱢ ᱠᱚ ᱮᱢ ᱠᱟᱫ ᱞᱮ, ᱪᱮᱫ ᱥᱤᱸᱡᱚ ᱫᱤᱯᱤᱞ ᱠᱚ ᱪᱮᱫ ᱠᱚᱪᱚ ᱟᱹᱰᱤ ᱠᱤᱪᱷᱩ ᱟᱨᱠᱤ᱾ ᱟᱨ ᱱᱤᱛᱚᱜ ᱠᱷᱚᱱᱟᱜ ᱜᱮᱠᱚ ᱥᱩᱨᱩ ᱠᱟᱜᱼᱟ, ᱪᱮᱫᱟᱜ ᱥᱮ ᱛᱟᱨᱟᱥᱤᱧ ᱵᱮᱲᱟ ᱫᱚ ᱫᱟᱜ ᱠᱚ ᱦᱤᱡᱩᱜ ᱠᱟᱱᱟ᱾ ᱛᱟᱨᱟᱥᱤᱧ ᱵᱮᱲᱟ ᱫᱚ ᱫᱟᱜ ᱠᱚ ᱦᱤᱡᱩᱜ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱠᱟᱨᱮᱱᱴ ᱠᱚ ᱵᱟᱝ ᱛᱟᱦᱮᱱᱟ, ᱟᱨ ᱱᱚᱜᱼᱚ ᱱᱚᱝᱠᱟ ᱫᱟᱜ ᱫᱟᱜ ᱛᱮ ᱪᱤᱠᱟᱹᱛᱮᱢ ᱠᱚᱨᱟᱣᱟ? ᱚᱱᱟ ᱠᱷᱟᱹᱛᱤᱨ ᱜᱮ ᱱᱤᱛᱚᱜ ᱠᱚ ᱫᱚᱦᱚ ᱠᱟᱜᱼᱟ ᱵᱮᱲᱟ ᱠᱷᱚᱱᱟᱜ ᱜᱮ᱾ ᱟᱨ ᱱᱤᱛᱚᱜ ᱮᱢ ᱦᱩᱭᱩᱜ ᱞᱟᱹᱜᱤᱫᱼᱟ, ᱛᱚ ᱪᱚᱞᱚ ᱧᱮᱞ ᱛᱟᱵᱚᱱ ᱯᱮ ᱢᱟᱲᱟᱝ ᱥᱮᱫ ᱪᱮᱫ ᱠᱚ ᱦᱩᱭᱩᱜᱼᱟ᱾ ᱯᱟᱹᱨᱠᱟᱹ ᱜᱮᱛᱟᱭᱟ ᱩᱱᱤ ᱫᱚ, ᱩᱱᱤ ᱫᱚ ᱪᱤᱠᱱᱤ, ᱩᱱᱤ ᱫᱚ ᱯᱟᱹᱨᱠᱟᱹ ᱪᱟᱵᱟ ᱟᱠᱟᱱᱟᱭ ᱫᱚᱦᱚ ᱨᱮᱜᱮ᱾ ᱟᱯᱮ ᱟᱞᱚᱢ ᱛᱟᱲᱟᱢ ᱤᱫᱤᱭᱟ ᱢᱟᱹᱭ, ᱟᱢ ᱫᱚ ᱚᱠᱟ ᱥᱮᱫ ᱮᱢ ᱪᱟᱞᱟᱜ? ᱛᱤᱱ᱾ ᱵᱟᱵᱮᱨ ᱡᱚᱴᱮᱫ ᱠᱟᱛᱮ ᱨᱩᱣᱟᱹᱲ ᱦᱤᱡᱩᱜ ᱯᱮ᱾ ᱡᱟᱦᱟᱸᱭ ᱜᱮ ᱛᱟᱭᱚᱢ ᱞᱟᱦᱟ ᱦᱤᱡᱩᱜ ᱵᱮᱱ, ᱩᱱᱠᱤᱱ ᱜᱮᱞᱮ ᱢᱟᱱᱟᱣ ᱵᱟᱛᱟᱣ ᱠᱤᱱᱟ᱾ ᱦᱮᱸ, ᱧᱩᱨ ᱠᱟᱱ ᱛᱟᱭᱟ, ᱧᱩᱨ ᱠᱟᱱ ᱛᱟᱭᱟ᱾ ᱧᱩᱨᱩ ᱫᱚ ᱫᱟᱞ ᱠᱮᱜᱼᱟ ᱛᱚ᱾ ᱛᱚ ᱱᱚᱜᱼᱚᱭ ᱱᱤᱛᱚᱜ ᱫᱚ ᱴᱩᱠᱩᱡ ᱫᱟᱞ ᱠᱚ ᱦᱩᱭᱩᱜ ᱠᱟᱱᱟ ᱟᱨ ᱯᱩᱡᱟᱹ ᱫᱚ ᱦᱩᱭ ᱫᱚ ᱦᱩᱭᱱᱟ, ᱛᱚ ᱴᱩᱠᱩᱡ ᱫᱟᱞ ᱠᱚ ᱦᱩᱭᱩᱜ ᱠᱟᱱᱟ ᱟᱨ ᱪᱮᱫ ᱠᱚ ᱦᱩᱭᱩᱜ ᱠᱟᱱᱟ ᱟᱨ ᱪᱮᱫ ᱠᱚ ᱦᱩᱭᱩᱜ ᱞᱟᱹᱜᱤᱫ ᱦᱟᱸᱜ᱾ ᱫᱚᱢᱮ ᱥᱤᱛᱩᱝ ᱠᱟᱱᱟ, ᱥᱤᱛᱩᱝ ᱥᱤᱛᱩᱝ ᱠᱚ ᱫᱚᱦᱚ ᱠᱟᱫᱟ, ᱛᱟᱨᱟᱥᱤᱧ ᱫᱟᱜ ᱠᱚ ᱦᱤᱡᱩᱜᱼᱟ᱾